ᱤᱧᱟᱹᱜ ᱧᱩᱛᱩᱢ ᱢᱟᱱᱩᱭᱮᱞ ᱦᱟᱸᱥᱫᱟ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱢᱩᱥᱞᱤᱭᱟ ᱵᱞᱚᱠ ᱨᱮᱱ ᱯᱨᱚᱠᱷᱚᱸᱰ ᱚᱫᱷᱭᱚᱠᱥ ᱟᱨ ᱱᱚᱣᱟ ᱢᱩᱥᱞᱤᱭᱟ ᱵᱞᱚᱠ ᱨᱮᱱᱟᱝ ᱱᱚᱣᱟ ᱦᱟᱰᱟᱨᱟᱭ ᱯᱚᱧᱪᱟᱭᱮᱛ ᱠᱷᱚᱱ ᱦᱚᱞᱟ 24 ᱛᱟᱹᱨᱤᱠᱷ ᱱᱚᱣᱟ ᱥᱟᱨᱱᱟ ᱥᱟᱜᱟᱲ ᱪᱟᱞᱟᱜ ᱠᱟᱱᱟ ᱟᱨ ᱦᱮᱡ ᱮᱱᱟ ᱚᱱᱠᱟᱛᱮ᱾ ᱤᱱᱟᱹ ᱠᱟᱛᱮ ᱨᱟᱸᱜᱟ ᱨᱮᱱᱟᱝ, ᱨᱟᱸᱜᱟ ᱯᱚᱧᱪᱟᱭᱮᱛ, ᱨᱟᱸᱜᱟ ᱟᱹᱛᱩ, ᱤᱱᱠᱟᱛᱮ ᱠᱩᱥᱩᱢᱜᱷᱟᱴᱟ ᱯᱚᱧᱪᱟᱭᱮᱛ ᱟᱨ ᱚᱱᱠᱟ ᱛᱮᱞᱮ ᱦᱮᱡ ᱥᱮᱴᱮᱨᱮᱱᱟ ᱦᱟᱹᱛᱤᱭᱟᱹ ᱯᱟᱛᱷᱚᱨ ᱯᱚᱧᱪᱟᱭᱮᱛ ᱨᱮᱱᱟᱝ ᱦᱟᱹᱛᱤᱭᱟᱹ ᱯᱟᱛᱷᱚᱨ ᱟᱹᱛᱩ ᱟᱨ ᱨᱟᱱᱤᱥᱚᱞ ᱯᱨᱚᱠᱷᱚᱸᱰ ᱨᱮᱱᱟᱝ ᱴᱟᱣᱨᱟ ᱟᱹᱛᱩ᱾ ᱱᱚᱣᱟ ᱠᱚᱨᱮ ᱫᱟᱬᱟ ᱠᱟᱛᱮ ᱟᱵᱚᱣᱟᱜ ᱥᱟᱨᱱᱟ ᱥᱟᱜᱟᱲ, ᱟᱵᱚᱣᱟᱜ ᱥᱟᱨᱱᱟ ᱫᱷᱚᱨᱚᱢ ᱵᱟᱵᱚᱫ ᱛᱮ ᱠᱟᱛᱷᱟ ᱠᱚᱞᱮ ᱞᱟᱹᱭᱟᱫ ᱠᱚᱣᱟ᱾ ᱟᱨ ᱱᱚᱣᱟ ᱨᱮ ᱟᱵᱚᱨᱮᱱ ᱥᱟᱨᱱᱟ ᱫᱷᱚᱨᱚᱢ ᱫᱩᱞᱟᱹᱲᱤᱭᱟᱹ ᱠᱚᱣᱟᱜ ᱜᱚᱲᱚ ᱥᱚᱦᱚᱫ ᱟᱹᱰᱤ ᱜᱮ ᱧᱟᱢᱚᱜ ᱠᱟᱱᱟ᱾ ᱟᱨ ᱚᱱᱠᱟ ᱞᱮᱠᱟᱛᱮ ᱛᱤᱦᱤᱧ ᱱᱚᱰᱮ ᱫᱟᱹᱛᱭᱟᱹᱨᱯᱩᱨ ᱟᱹᱛᱩ ᱨᱮ ᱟᱵᱚᱨᱮᱱ ᱱᱩᱠᱩ ᱥᱟᱶᱛᱮ ᱱᱚᱰᱮ ᱟᱞᱮ ᱛᱤᱦᱤᱧ ᱱᱚᱰᱮ ᱞᱮ ᱜᱚᱴᱟ ᱧᱤᱫᱟᱹ ᱞᱮ ᱛᱟᱦᱮᱸ ᱟᱸᱜᱟᱭᱮᱱᱟ᱾ ᱟᱨ ᱛᱤᱦᱤᱧ ᱛᱟᱦᱮᱸ ᱠᱟᱛᱮ ᱱᱚᱣᱟ ᱦᱟᱹᱛᱤᱭᱟᱹ ᱯᱟᱛᱷᱚᱨ ᱯᱚᱧᱪᱟᱭᱮᱛ ᱨᱮᱱᱟᱝ ᱵᱟᱫᱚᱞᱰᱤ, ᱪᱤᱨᱩᱰᱤ, ᱵᱷᱩᱞ, ᱱᱚᱝᱠᱟᱛᱮ ᱟᱨᱦᱚᱸ ᱞᱮ ᱩᱰᱩᱠᱚᱜᱼᱟ ᱵᱟᱹᱞᱤᱭᱟᱹᱡᱳᱲᱟ ᱯᱚᱧᱪᱟᱭᱮᱛ ᱟᱨ ᱵᱟᱹᱞᱤᱭᱟᱹᱡᱳᱲᱟ ᱟᱹᱛᱩ, ᱯᱷᱩᱴᱵᱩᱲᱤᱭᱟᱹ ᱟᱹᱛᱩ, ᱱᱚᱣᱟ ᱠᱚᱨᱮ ᱞᱮ ᱪᱟᱞᱟᱜᱼᱟ᱾ ᱟᱫᱚ ᱟᱵᱚᱣᱟᱜ ᱛᱤᱦᱤᱧ ᱱᱚᱣᱟ ᱥᱟᱨᱱᱟ ᱫᱷᱚᱨᱚᱢ ᱥᱟᱜᱟᱲ, ᱡᱟᱦᱟᱸ ᱫᱚ ᱢᱚᱬᱮ ᱯᱚᱱᱚᱛ ᱨᱮ ᱪᱟᱞᱟᱜ ᱠᱟᱱᱟ, ᱟᱵᱚᱨᱮᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮᱭᱟᱜ ᱟᱹᱭᱩᱨ ᱟᱨ ᱫᱤᱥᱟᱹ ᱦᱩᱫᱤᱥ ᱞᱮᱠᱟᱛᱮ, ᱟᱫᱚ ᱱᱚᱣᱟ ᱥᱟᱜᱟᱲ ᱛᱤᱦᱤᱧ ᱠᱷᱚᱱ ᱟᱨ 5 ᱫᱤᱱᱮ ᱫᱟᱹᱲᱟ᱾ ᱟᱨ ᱚᱱᱠᱟᱛᱮ ᱱᱚᱣᱟ ᱢᱩᱥᱞᱤᱭᱟ ᱵᱞᱚᱠ ᱨᱮᱱᱟᱝ ᱡᱚᱛᱚ ᱟᱹᱛᱩ ᱟᱨ ᱜᱚᱴᱟ ᱯᱚᱧᱪᱟᱭᱮᱛ ᱥᱮᱴᱮᱨᱚᱜᱼᱟ᱾ ᱟᱨ ᱱᱚᱣᱟ ᱠᱟᱹᱢᱤ ᱨᱮ ᱟᱞᱮ ᱜᱚᱲᱚ ᱠᱚ ᱢᱮᱱᱟᱜ ᱞᱮ, ᱟᱞᱮ ᱱᱚᱰᱮ ᱩᱡᱽᱡᱚᱞ ᱢᱩᱨᱢᱩ, ᱪᱟᱛᱩᱨ ᱢᱩᱨᱢᱩ, ᱨᱟᱹᱜᱷᱩ ᱢᱩᱨᱢᱩ, ᱢᱟᱨᱟᱱᱰᱤ, ᱥᱟᱶᱛᱮ ᱨᱩᱵᱤᱱ ᱴᱩᱰᱩ, ᱯᱩᱞᱤᱥ ᱦᱮᱢᱵᱨᱚᱢ, ᱵᱟᱹᱨᱭᱟᱹᱲ ᱦᱮᱢᱵᱨᱚᱢ, ᱱᱩᱠᱩ ᱠᱚ ᱱᱚᱣᱟ ᱟᱵᱚᱣᱟᱜ ᱥᱟᱨᱱᱟ ᱫᱷᱚᱨᱚᱢ ᱵᱟᱧᱪᱟᱣ ᱠᱟᱹᱢᱤ ᱨᱮ ᱜᱚᱲᱚ ᱦᱮᱱᱟᱜ ᱠᱚᱣᱟ᱾ ᱟᱨ ᱱᱚᱝᱠᱟᱛᱮ ᱱᱚᱣᱟ ᱢᱩᱥᱞᱤᱭᱟ ᱵᱞᱚᱠ ᱨᱮᱱᱟᱜ 21ᱴᱤ ᱯᱚᱧᱪᱟᱭᱮᱛ ᱨᱮ ᱱᱚᱣᱟ ᱥᱟᱨᱱᱟ ᱫᱷᱚᱨᱚᱢ ᱥᱟᱜᱟᱲᱮ ᱫᱟᱬᱟᱱ ᱠᱟᱱᱟ᱾ ᱟᱨ ᱟᱛᱳ ᱨᱮ, ᱡᱚᱛᱚ ᱟᱛᱳ ᱨᱮ ᱟᱵᱚ ᱱᱚᱣᱟ ᱥᱟᱨᱱᱟ ᱫᱷᱚᱨᱚᱢ ᱵᱟᱧᱪᱟᱣ ᱨᱮᱱᱟᱜ ᱠᱟᱛᱷᱟ ᱞᱟᱹᱭ ᱟᱠᱚ ᱠᱟᱱᱟ ᱟᱨ ᱱᱚᱣᱟ ᱠᱟᱛᱷᱟ ᱨᱮᱠᱚ ᱜᱚᱲᱚᱜ ᱠᱟᱱᱟ᱾ ᱟᱨ ᱱᱚᱝᱠᱟᱛᱮ ᱟᱵᱚ ᱛᱮᱦᱮᱧ 2021 ᱨᱮᱱᱟᱜ ᱡᱚᱱᱜᱚᱱᱟ ᱨᱮ ᱟᱵᱚᱣᱟᱜ ᱥᱟᱨᱱᱟ ᱫᱷᱚᱨᱚᱢ ᱠᱚᱞᱚᱢ ᱠᱳᱰ ᱡᱟᱦᱟᱸ ᱦᱟᱞᱚᱛ ᱛᱮᱜᱮ ᱟᱵᱚ ᱦᱟᱛᱟᱣ ᱦᱩᱭᱩᱜᱼᱟ᱾ ᱱᱚᱣᱟ ᱥᱟᱸᱫᱮᱥ ᱜᱮ ᱟᱞᱮ ᱱᱚᱣᱟ ᱥᱟᱨᱱᱟ ᱥᱟᱜᱟᱲ ᱢᱟᱫᱽᱫᱷᱚᱢ ᱛᱮᱞᱮ ᱞᱟᱹᱭ ᱟᱠᱚ ᱠᱟᱱᱟ᱾ ᱟᱨ ᱠᱚ ᱟᱵᱚᱨᱮᱱ ᱦᱚᱲ ᱠᱚ ᱜᱚᱲᱚᱜ ᱠᱟᱱᱟ ᱟᱨ ᱠᱚ ᱜᱚᱲᱚᱜᱼᱟ᱾ ᱟᱨ ᱱᱚᱣᱟ ᱦᱚᱸᱞᱮ ᱞᱟᱹᱭ ᱟᱠᱚ ᱠᱟᱱᱟ ᱡᱮ ᱟᱵᱚ ᱵᱷᱟᱨᱚᱛ ᱥᱚᱨᱠᱟᱨ 31 ᱰᱤᱥᱮᱢᱵᱚᱨ ᱦᱟᱹᱨᱤᱡ ᱱᱚᱣᱟ ᱠᱟᱛᱷᱟ ᱵᱚᱱ ᱢᱮᱱ ᱠᱟᱣᱫᱮᱭᱟ, ᱟᱞᱮ ᱥᱟᱨᱱᱟ ᱫᱷᱚᱨᱚᱢ ᱢᱟᱱᱚᱛ ᱮᱢᱟᱞᱮᱢ, ᱵᱟᱝᱠᱷᱟᱱ ᱟᱞᱮ 31 ᱡᱟᱱᱩᱣᱟᱨᱤ 2021 ᱦᱤᱞᱳᱜ ᱵᱷᱟᱨᱚᱛ ᱡᱟᱠᱟᱛ ᱨᱮᱱᱟᱝ ᱡᱚᱛᱚ ᱜᱚᱴᱟ ᱨᱮᱞ ᱠᱚ, ᱨᱳᱰ ᱠᱚ, ᱜᱟᱹᱰᱤ ᱠᱚ ᱮᱥᱮᱫ ᱨᱮᱱᱟᱝ ᱠᱟᱹᱢᱤ ᱦᱚᱨᱟ ᱦᱚᱸ ᱦᱟᱛᱟᱣ ᱦᱩᱭ ᱟᱠᱟᱱᱟ᱾ ᱟᱨ ᱱᱚᱣᱟ ᱨᱮ ᱡᱚᱛᱚ ᱟᱵᱚ ᱥᱟᱨᱱᱟ ᱫᱷᱚᱨᱚᱢ ᱫᱩᱞᱟᱹᱲᱤᱭᱟᱹ ᱠᱚ ᱱᱚᱣᱟ ᱨᱮ ᱞᱟᱹᱜᱤᱫ ᱠᱚ ᱥᱟᱯᱲᱟᱜ ᱠᱟᱱᱟ ᱟᱨ ᱜᱚᱲᱚ ᱠᱚ ᱮᱢᱚᱜ ᱠᱟᱱᱟ᱾ ᱟᱫᱚ ᱚᱱᱟ ᱢᱮᱱᱛᱮ ᱢᱟ ᱡᱚᱛᱚ ᱫᱤᱥᱚᱢ ᱵᱚᱭᱦᱟ ᱠᱚ ᱟᱵᱚ ᱱᱚᱣᱟ ᱤᱭᱩᱴᱩᱵᱽ ᱪᱮᱱᱮᱞ ᱢᱟᱫᱽᱫᱷᱚᱢ ᱥᱮᱫ ᱠᱷᱚᱱ ᱞᱮ ᱵᱟᱰᱟᱭ ᱦᱚᱪᱚᱭᱮᱫ ᱯᱮ ᱠᱟᱱᱟ, ᱢᱟ ᱜᱚᱴᱟ ᱫᱤᱥᱚᱢ ᱨᱮᱱ ᱡᱚᱛᱚ ᱦᱚᱲ ᱜᱮ ᱟᱵᱚ ᱵᱚᱱ ᱜᱚᱲᱚᱜ ᱢᱟ ᱟᱨ ᱱᱚᱣᱟ ᱞᱟᱹᱲᱦᱟᱹᱭ ᱵᱚᱱ ᱡᱤᱛᱠᱟᱹᱨ ᱢᱟ᱾ ᱱᱤᱭᱟᱹ ᱠᱚ ᱢᱮᱱ ᱠᱟᱛᱮ ᱜᱮ ᱱᱚᱣᱟ ᱤᱧᱟᱹᱜ ᱠᱟᱛᱷᱟᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱢᱟ ᱡᱚᱛᱚ ᱠᱚ ᱡᱚᱦᱟᱨ᱾ ᱤᱧᱟᱹᱜ ᱧᱩᱛᱩᱢ ᱩᱡᱽᱣᱟᱞ ᱢᱩᱨᱢᱩ᱾ ᱟᱛᱳ ᱚᱲᱟᱜ ᱠᱟᱹᱴᱷᱟᱹᱞᱤᱭᱟᱹ ᱟᱨ ᱯᱳᱥᱴ ᱫᱚ ᱠᱟᱱ ᱛᱤᱧᱟᱹ ᱡᱮᱞᱟ ᱢᱟᱦᱟᱥᱚᱪᱤᱵᱽ᱾ ᱟᱨ ᱱᱚᱜᱼᱚᱭ ᱛᱤᱦᱤᱧ ᱠᱷᱚᱱ 5 ᱫᱤᱱ ᱞᱟᱦᱟ 20 ᱛᱟᱹᱨᱤᱠᱷ ᱠᱷᱚᱱ ᱡᱟᱦᱟᱸ ᱫᱚ ᱥᱟᱨᱱᱟ ᱭᱟᱛᱨᱟ ᱱᱚᱣᱟ ᱢᱩᱥᱞᱤᱭᱟ ᱯᱨᱚᱠᱷᱚᱸᱰ ᱨᱮ ᱩᱰᱩᱠ ᱦᱩᱭ ᱠᱟᱱᱟ᱾ ᱛᱤᱦᱤᱧ ᱦᱚᱞᱟ ᱫᱚ ᱦᱟᱰᱨᱟᱭ ᱯᱚᱧᱪᱟᱭᱮᱛ, ᱨᱟᱸᱜᱟ ᱯᱚᱧᱪᱟᱭᱮᱛ, ᱵᱟᱨ ᱯᱚᱧᱪᱟᱭᱮᱛ ᱫᱟᱬᱟ ᱠᱟᱛᱮ, ᱯᱮ ᱯᱚᱧᱪᱟᱭᱮᱛ᱾ ᱦᱚᱞᱟ ᱫᱚ ᱦᱟᱹᱛᱤᱭᱟᱹᱯᱩᱨ ᱯᱚᱧᱪᱟᱭᱮᱛ ᱞᱮ ᱵᱚᱞᱚᱭᱮᱱᱟ᱾ ᱟᱨ ᱱᱚᱰᱮ ᱵᱚᱞᱚ ᱠᱟᱛᱮ ᱢᱚᱴᱟᱢᱩᱴᱤ 4 ᱵᱟᱡᱮ ᱞᱮᱠᱟ ᱨᱟᱱᱤᱥᱚᱞ ᱯᱨᱚᱠᱷᱚᱸᱰ ᱨᱮ ᱵᱚᱞᱚᱭᱮᱱᱟ, ᱴᱚᱝᱨᱟ ᱟᱹᱛᱩ᱾ ᱚᱸᱰᱮ ᱯᱨᱳᱜᱨᱟᱢ ᱠᱟᱛᱮ ᱦᱟᱹᱛᱤᱭᱟᱹ ᱯᱟᱛᱷᱚᱨ ᱨᱮ ᱱᱚᱰᱮ ᱞᱮ ᱵᱟᱥᱟᱭᱮᱱᱟ᱾ ᱟᱨ ᱛᱮᱦᱮᱧᱟᱜ ᱯᱨᱳᱜᱨᱟᱢ ᱫᱚ ᱱᱚᱣᱟ ᱵᱷᱩᱞ ᱥᱮᱫ ᱛᱮ ᱪᱟᱞᱟᱜᱼᱟ, ᱜᱟᱲᱫᱩᱣᱟᱨᱟ, ᱦᱚᱧᱡᱟ, ᱤᱱᱟᱹ ᱠᱚ ᱫᱟᱬᱟ ᱠᱟᱛᱮ ᱯᱷᱤᱨ ᱵᱟᱹᱞᱤᱭᱟᱹᱡᱳᱲᱟ ᱯᱚᱧᱪᱟᱭᱮᱛ ᱪᱟᱞᱟᱜ ᱦᱩᱭᱩᱜᱼᱟ᱾ ᱟᱨ ᱵᱟᱹᱞᱤᱭᱟᱹᱡᱳᱲᱟ ᱯᱚᱧᱪᱟᱭᱮᱛ ᱨᱮ ᱯᱮᱭᱟ ᱯᱩᱱᱭᱟ ᱟᱹᱛᱩ ᱫᱟᱬᱟ ᱠᱟᱛᱮ ᱟᱫᱚ ᱤᱱᱟᱹᱜ ᱛᱮᱜᱮ ᱥᱚᱢᱚᱭ ᱦᱩᱭᱩᱜᱼᱟ᱾ ᱟᱨ ᱱᱮᱰᱮ ᱜᱮᱞᱮ ᱢᱩᱪᱟᱹᱫᱟ᱾ ᱟᱨ ᱤᱱᱟᱹ ᱠᱟᱛᱮ ᱚᱱᱛᱮ ᱨᱮ ᱵᱟᱥᱟᱜ ᱦᱩᱭᱩᱜᱼᱟ᱾ ᱯᱷᱤᱨ ᱜᱟᱯᱟ ᱥᱮᱛᱟᱜ ᱠᱷᱚᱱ ᱯᱟᱞᱟᱱ ᱟᱨᱦᱚᱸ ᱞᱟᱜᱟᱜᱼᱟ᱾ ᱟᱫᱚ ᱢᱟ ᱱᱚᱣᱟ ᱤᱭᱩᱴᱩᱵᱽ ᱢᱟᱫᱽᱫᱷᱚᱢ ᱛᱮ ᱡᱚᱛᱚ ᱫᱤᱥᱚᱢ ᱨᱮᱱ ᱵᱚᱭᱦᱟ ᱠᱚ ᱟᱯᱮ ᱞᱮ ᱵᱟᱰᱟᱭ ᱦᱚᱪᱚᱭᱮᱫ ᱯᱮᱭᱟ᱾ ᱟᱨ ᱱᱚᱣᱟ ᱥᱟᱨᱱᱟ ᱫᱷᱚᱨᱚᱢ ᱵᱟᱠᱷᱨᱟ ᱛᱮ ᱡᱟᱦᱟᱸ ᱫᱚ ᱟᱵᱚᱨᱮᱱ ᱟᱹᱭᱩᱨᱤᱭᱟᱹ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱭ ᱟᱹᱭᱩᱨ ᱟᱠᱟᱫ ᱵᱚᱱ, ᱱᱚᱣᱟ ᱰᱟᱦᱟᱨ ᱛᱮ ᱡᱟᱛᱮ ᱡᱚᱛᱚ ᱦᱚᱲ ᱛᱟᱲᱟᱢ ᱨᱮᱱᱟᱜ ᱵᱚᱱ ᱜᱚᱲᱚᱜᱼᱟ᱾ ᱛᱚᱱ ᱛᱮ, ᱢᱚᱱ ᱛᱮ, ᱫᱷᱚᱱ ᱛᱮ ᱠᱟᱹᱡ ᱠᱟᱹᱡ ᱵᱚᱱ ᱜᱚᱲᱚᱜᱼᱟ᱾ ᱟᱨ ᱡᱚᱛᱚ ᱦᱚᱲ ᱡᱟᱦᱟᱸ ᱫᱚ 30 ᱛᱟᱹᱨᱤᱠᱷ ᱰᱤᱥᱮᱢᱵᱚᱨ ᱫᱷᱟᱹᱨᱤᱡ ᱟᱞᱴᱤᱢᱮᱴᱟᱢ ᱮᱢ ᱦᱩᱭ ᱠᱟᱱᱟ, ᱡᱩᱫᱤ 30 ᱛᱟᱹᱨᱤᱠᱷ ᱫᱷᱟᱹᱨᱤᱡ ᱟᱵᱚ ᱵᱟᱭ ᱮᱢᱟ ᱵᱚᱱ ᱠᱟᱱᱟ, ᱛᱚ 2021 ᱨᱮ ᱡᱟᱦᱟᱸ ᱫᱚ 31 ᱡᱟᱱᱩᱣᱟᱨᱤ ᱟᱞᱴᱤᱢᱮᱴᱟᱢ ᱦᱩᱭ ᱠᱟᱱᱟ, ᱡᱩᱫᱤ ᱵᱟᱭ ᱮᱢᱟ ᱵᱚᱱ ᱠᱟᱱᱟ ᱟᱵᱚ, ᱛᱚ ᱩᱱᱨᱮ ᱡᱚᱛᱚ ᱵᱚᱭᱦᱟ ᱠᱚ ᱟᱵᱚ ᱡᱟᱛᱮ ᱵᱚᱱ ᱦᱮᱲᱚᱜ ᱢᱟ᱾ ᱢᱟ ᱱᱤᱭᱟᱹ ᱠᱚ ᱢᱮᱱ ᱠᱟᱛᱮ ᱤᱧ ᱱᱚᱰᱮ ᱜᱮ ᱤᱧᱟᱹᱜ ᱠᱟᱛᱷᱟᱧ ᱢᱩᱪᱟᱹᱫ ᱫᱟ᱾ ᱡᱚᱦᱟᱨ᱾ ᱤᱧᱟᱹᱜ ᱧᱩᱛᱩᱢ ᱨᱚᱵᱤᱱ ᱴᱩᱰᱩ ᱟᱨ ᱤᱧ ᱫᱚ ᱢᱩᱥᱞᱤᱭᱟ ᱯᱨᱚᱠᱷᱚᱸᱰ ᱥᱮᱸᱜᱮᱞ ᱪᱷᱟᱛᱨᱚ ᱢᱳᱨᱪᱟ᱾ ᱫᱤᱥᱚᱢ ᱨᱮᱱ ᱦᱚᱲ ᱥᱟᱱᱟᱢ ᱦᱚᱲ ᱴᱷᱮᱱ ᱱᱮᱦᱚᱨ ᱢᱮᱱᱟᱜᱼᱟ, ᱱᱚᱣᱟ ᱟᱵᱚ ᱥᱟᱨᱱᱟ ᱫᱷᱚᱨᱚᱢ 2021 ᱛᱮ ᱧᱟᱢᱚᱜ ᱫᱚᱨᱠᱟᱨ, ᱟᱨ ᱵᱟᱝᱠᱷᱟᱱ ᱟᱵᱚ ᱫᱚ ᱟᱹᱰᱤ ᱢᱩᱥᱠᱤᱞ ᱨᱮᱵᱚᱱ ᱯᱟᱲᱟᱜᱼᱟ᱾ ᱟᱵᱚᱣᱟᱜ ᱥᱟᱱᱟᱢ ᱢᱟᱱᱮ ᱡᱮᱭᱥᱮ ᱦᱤᱱᱫᱩ ᱢᱟᱱᱮ ᱥᱟᱱᱟᱢ ᱦᱚᱲ ᱫᱷᱚᱨᱚᱢ ᱠᱚ ᱧᱟᱢ ᱠᱟᱜ, ᱢᱮᱱᱠᱷᱟᱱ ᱟᱵᱚ ᱵᱤᱥᱥᱚ ᱨᱮᱱ ᱟᱹᱫᱤᱵᱟᱹᱥᱤ ᱫᱚ ᱱᱤᱭᱟᱹ ᱫᱷᱟᱹᱵᱤᱡ ᱫᱷᱚᱨᱚᱢ ᱠᱳᱰ ᱵᱟᱵᱚᱱ ᱧᱟᱢ ᱟᱠᱟᱫᱟ᱾ ᱟᱵᱚᱣᱟᱜ ᱦᱚᱸ ᱚᱫᱷᱤᱠᱟᱨ ᱢᱮᱱᱟᱜᱼᱟ, ᱚᱱᱟ 42-25 ᱫᱷᱟᱨᱟ ᱞᱮᱠᱟᱛᱮ ᱢᱳᱣᱞᱤᱠ ᱚᱫᱷᱤᱠᱟᱨ ᱟᱵᱚ ᱦᱚᱸ ᱧᱟᱢ ᱫᱚᱨᱠᱟᱨ ᱠᱟᱱᱟ᱾ ᱟᱨ ᱱᱚᱣᱟ ᱞᱟᱹᱜᱤᱫ ᱥᱟᱱᱟᱢ ᱦᱚᱲ ᱜᱚᱲᱚᱜ ᱢᱟ᱾ ᱱᱚᱣᱟ ᱫᱚ ᱟᱵᱚ ᱥᱟᱱᱟᱢ ᱦᱚᱲᱟᱜ ᱠᱟᱱᱟ ᱛᱮ ᱥᱟᱱᱟᱢ ᱦᱚᱲᱛᱮ ᱢᱟᱱᱮ ᱦᱟᱛᱟᱣ ᱫᱚᱨᱠᱟᱨ ᱟᱨ ᱜᱚᱲᱚᱜ ᱫᱚᱨᱠᱟᱨ᱾ ᱱᱚᱣᱟ ᱠᱤᱥᱤ ᱵᱷᱤ ᱦᱟᱞ ᱨᱮ ᱢᱟᱱᱮ ᱫᱷᱚᱨᱚᱢ ᱵᱟᱧᱪᱟᱜ ᱫᱚᱨᱠᱟᱨ ᱠᱟᱱᱟ᱾ ᱡᱩᱫᱤ ᱫᱷᱚᱨᱚᱢ ᱵᱟᱧᱪᱟᱣᱱᱟ ᱛᱚᱵᱮ ᱥᱟᱱᱟᱢ ᱦᱚᱲ ᱵᱚᱱ ᱵᱟᱧᱪᱟᱜᱼᱟ᱾ ᱫᱷᱚᱨᱚᱢ ᱪᱟᱵᱟᱭᱮᱱᱟ ᱢᱟᱱᱮ ᱟᱵᱚᱣᱟᱜ ᱥᱚᱢᱟᱡᱽ ᱪᱟᱵᱟᱭᱮᱱᱟ᱾ ᱚᱱᱟᱛᱮ ᱥᱟᱱᱟᱢ ᱦᱚᱲ ᱫᱤᱥᱚᱢ ᱵᱚᱭᱦᱟ ᱴᱷᱮᱱ ᱱᱮᱦᱚᱨ ᱢᱮᱱᱟᱜᱼᱟ, ᱱᱚᱣᱟ ᱥᱟᱨᱱᱟ ᱫᱷᱚᱨᱚᱢ ᱪᱤᱠᱟᱹᱛᱮᱵᱚᱱ ᱧᱟᱢᱟ ᱟᱨ ᱱᱚᱣᱟ ᱧᱟᱢ ᱞᱟᱹᱜᱤᱫ ᱥᱟᱱᱟᱢ ᱦᱚᱲ ᱵᱚᱱ ᱜᱚᱲᱚᱜ ᱢᱟ᱾ ᱤᱧᱟᱹᱜ ᱢᱮᱱ ᱠᱟᱛᱮᱫ ᱜᱮ ᱤᱧᱟᱹᱜ ᱠᱟᱛᱷᱟ ᱱᱚᱰᱮ ᱜᱮ ᱢᱩᱪᱟᱹᱫᱼᱟ᱾ ᱥᱟᱱᱟᱢ ᱠᱚ ᱡᱚᱦᱟᱨ᱾